ᱭᱟ, ᱦᱳᱭ, ᱟᱢ ᱚᱲᱟᱜ ᱛᱮ ᱚᱠᱚᱭ ᱦᱤᱡᱩᱜ ᱠᱟᱱᱟ? ᱩᱱᱤ ᱫᱚ ᱚᱠᱚᱭ ᱠᱟᱱᱟᱭ? ᱤᱧᱤᱧ ᱦᱮᱡ ᱟᱠᱟᱱᱟ, ᱦᱩᱰᱤᱧ ᱫᱟ᱾ ᱫᱮ, ᱤᱧᱟᱹᱜ ᱜᱚᱲᱟ ᱛᱟᱧ ᱛᱤᱨᱤ᱾ ᱦᱮᱸ᱾ ᱦᱮᱸ, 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 ᱦᱩᱭᱱᱟ, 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 ᱦᱩᱭᱱᱟ᱾ ᱪᱮᱫ ᱪᱤᱠᱟᱹᱭᱮᱱᱟ? ᱵᱟᱵᱤᱱ ᱴᱷᱤᱠᱟᱹ ᱫᱟᱲᱮᱭᱟᱜ ᱠᱟᱱᱟ? ᱤᱧ ᱵᱟᱲᱟᱭ ᱦᱤᱨᱳᱭᱤᱱ ᱠᱩᱸᱫᱽᱨᱤ ᱴᱩᱰᱩ᱾ ᱦᱮᱸ, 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 ᱦᱮᱸ᱾ ᱪᱤᱱᱦᱟᱹᱣ ᱠᱮᱫ ᱢᱮ, ᱪᱤᱱᱦᱟᱹᱣ ᱠᱮᱫ ᱢᱮ᱾ ᱟᱢ ᱫᱚ ᱩᱱᱤ ᱞᱟᱴᱟ ᱠᱩᱸᱫᱽᱨᱤ? ᱦᱮᱸ, ᱪᱤᱱᱦᱟᱹᱣ ᱠᱮᱫ ᱢᱮ᱾ ᱢᱮᱱᱠᱷᱟᱱ ᱟᱞᱮ ᱫᱚ ᱪᱮᱫ ᱠᱷᱟᱹᱛᱤᱨ ᱦᱮᱡ ᱮᱱᱟ? ᱦᱮᱸ? ᱪᱮᱫ ᱠᱷᱟᱹᱛᱤᱨ ᱦᱮᱡ ᱮᱱᱟ ᱟᱫᱚ? ᱳᱦᱳ, ᱱᱩᱭ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱪᱮᱫ ᱞᱮᱠᱟ᱾ ᱢᱩᱥᱠᱤᱞ ᱠᱟᱛᱷᱟ᱾ ᱚᱱᱟ ᱠᱷᱟᱹᱛᱤᱨ ᱜᱮ ᱦᱮᱡ ᱟᱠᱟᱱᱟ, ᱟᱨ ᱪᱮᱫ ᱠᱷᱟᱹᱛᱤᱨ ᱦᱮᱡ ᱟᱠᱟᱱᱟ? ᱱᱩᱭ ᱫᱚ ᱵᱟᱝ ᱪᱮᱫᱟᱜ ᱦᱤᱡᱩᱜ ᱢᱟᱥᱮ? ᱦᱟᱱᱟ ᱫᱷᱟᱣ ᱴᱟᱠᱟ ᱦᱟᱛᱟᱣ ᱠᱟᱛᱮ ᱞᱮ ᱡᱚᱢ ᱠᱮᱜᱼᱟ, ᱧᱩ ᱠᱮᱜᱼᱟ, ᱜᱤᱛᱤᱡ ᱮᱱᱟ, ᱟᱨᱦᱚᱸ ᱚᱱᱟ ᱯᱟᱭᱠᱷᱟᱱᱟ ᱨᱮ᱾ ᱢᱤᱫ ᱡᱷᱚᱲᱟ ᱧᱩᱨ ᱠᱟᱛᱮ ᱪᱟᱞᱟᱜᱼᱟᱭ ᱥᱮ? ᱤᱧ ᱪᱮᱫ ᱵᱩᱜᱤ ᱠᱮᱜᱼᱟ? ᱫᱟᱜ ᱦᱚᱸ ᱵᱟᱭ ᱫᱩᱞ ᱠᱟᱜᱼᱟ᱾ ᱚᱱᱟ ᱠᱷᱟᱹᱛᱤᱨ ᱤᱧᱤᱧ ᱫᱩᱞᱟᱜ ᱫᱚ᱾ ᱟᱨ ᱛᱮᱦᱮᱧ ᱟᱨ ᱪᱮᱫ ᱠᱷᱟᱹᱛᱤᱨ ᱟᱵᱚᱣᱟᱜ ᱫᱚ ᱦᱤᱡᱩᱜᱼᱟ? ᱳᱦᱳ, ᱚᱱᱟ ᱠᱷᱟᱹᱛᱤᱨ ᱜᱮ ᱦᱮᱡ ᱟᱠᱟᱱᱟ, ᱟᱨ ᱛᱮᱦᱮᱧ ᱪᱮᱫᱟᱜ ᱦᱮᱡ ᱮᱱᱟ? ᱦᱮᱸ᱾ ᱵᱟᱝᱟ, ᱵᱟᱝᱟ, ᱦᱩᱰᱤᱧ ᱫᱟ᱾ ᱦᱮᱸ᱾ ᱠᱟᱛᱷᱟ ᱫᱚ ᱱᱚᱣᱟ ᱠᱟᱱᱟ, ᱟᱯᱮ ᱟᱹᱛᱩ ᱥᱩᱨ ᱨᱮ ᱠᱚᱢᱮᱰᱤ ᱟᱹᱛᱩ ᱨᱮ ᱡᱟᱛᱨᱟ ᱠᱚ ᱪᱮᱫᱚᱜ ᱠᱟᱱᱟ᱾ ᱦᱮᱸ᱾ ᱤᱧ ᱫᱚ ᱚᱸᱰᱮ ᱜᱤᱧ ᱦᱮᱡ ᱞᱮᱱ ᱛᱟᱦᱮᱸ ᱥᱮ᱾ ᱴᱷᱤᱠ ᱜᱮᱭᱟ, ᱟᱢ ᱫᱚ ᱚᱸᱰᱮ ᱜᱮ ᱡᱟᱛᱨᱟ ᱫᱮᱠᱷᱟᱣ ᱠᱚ ᱢᱮ, ᱱᱚᱰᱮ ᱫᱚ ᱪᱮᱫ ᱠᱷᱟᱹᱛᱤᱨ ᱦᱤᱡᱩᱜ ᱛᱟᱢ ᱞᱟᱹᱠᱛᱤ? ᱳᱦᱳ ᱵᱟᱵᱟ, ᱟᱢ ᱫᱚ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱱᱩᱭ ᱯᱮᱲᱟ ᱟᱞᱟᱝ ᱥᱟᱞᱟᱜ ᱥᱟᱹᱜᱟᱹᱭ ᱛᱚᱯᱚᱞ ᱟᱠᱟᱱ ᱛᱟᱭᱟ᱾ ᱦᱮᱸ᱾ ᱚᱱᱟ ᱠᱷᱟᱹᱛᱤᱨ ᱱᱤᱭᱟᱹ ᱡᱮᱠᱷᱟ ᱫᱚ ᱟᱵᱚ ᱚᱲᱟᱜ ᱨᱮ ᱢᱚᱬᱮ ᱢᱟᱦᱟᱭ ᱛᱟᱦᱮᱱᱟ᱾ ᱥᱮ ᱟᱢ ᱥᱟᱞᱟᱜ ᱥᱟᱹᱜᱟᱹᱭ ᱛᱚᱯᱚᱞ ᱟᱠᱟᱱ ᱛᱟᱭᱟ? ᱚᱱᱮ ᱟᱢ ᱚᱱᱠᱟ ᱠᱟᱛᱷᱟᱢ ᱞᱟᱹᱭᱟ᱾ ᱥᱟᱞᱟ ᱡᱟᱛᱨᱟ ᱦᱩᱭᱩᱜᱼᱟ ᱮᱴᱟᱜ ᱴᱚᱞᱟ ᱨᱮ, ᱛᱟᱦᱮᱱᱟ ᱟᱵᱚ ᱚᱲᱟᱜ ᱨᱮ᱾ ᱪᱮᱫᱟᱜ? ᱪᱮᱫ ᱠᱷᱟᱹᱛᱤᱨ? ᱚᱱᱮ ᱛᱚ, ᱚᱱᱟ ᱠᱷᱟᱹᱛᱤᱨ ᱜᱮ ᱯᱟᱨᱟ ᱦᱮᱡ ᱟᱠᱟᱱᱟ ᱥᱮ ᱟᱨᱦᱚᱸ? ᱟᱫᱚ ᱵᱟᱝᱟ ᱦᱩᱰᱤᱧ ᱫᱟ, ᱠᱟᱛᱷᱟ ᱫᱚ ᱱᱚᱣᱟ ᱠᱟᱱᱟ, ᱩᱱᱠᱩ ᱡᱟᱦᱟᱸ ᱚᱲᱟᱜ ᱛᱟᱦᱮᱱ ᱞᱟᱹᱜᱤᱫ ᱠᱚ ᱮᱢᱟᱫᱤᱧᱟ, ᱦᱮᱸ᱾ ᱚᱱᱟ ᱫᱚ ᱟᱹᱰᱤ ᱮᱠᱞᱟ ᱨᱮ᱾ ᱟᱫᱚ ᱚᱱᱟ ᱵᱤᱨ ᱥᱮᱫ ᱨᱮ᱾ ᱟᱫᱚ ᱚᱸᱰᱮ ᱫᱚ ᱦᱟᱹᱛᱤ ᱠᱚᱠᱚ ᱦᱤᱡᱩᱜᱼᱟ᱾ ᱟᱫᱚ, ᱦᱮᱸ᱾ ᱵᱟᱲᱟᱭᱟᱢ ᱥᱮ? ᱦᱮᱸ᱾ ᱦᱚᱞᱟ ᱧᱤᱫᱟᱹ ᱢᱟ ᱯᱩᱱ ᱢᱚᱬᱮ ᱦᱚᱲ ᱠᱚᱲᱟ ᱱᱚᱝᱠᱟᱱ ᱛᱟᱠᱚ᱾ ᱟᱫᱚ ᱯᱟᱹᱣᱨᱟᱹ ᱧᱩ ᱵᱩᱞ ᱠᱟᱛᱮ ᱥᱤᱧ ᱵᱤᱧ ᱱᱟᱜᱟᱨ ᱯᱟᱨ ᱫᱟᱞ ᱫᱟᱞ ᱠᱚ ᱴᱟᱸᱜᱟᱣ ᱠᱮᱜᱼᱟ᱾ ᱟᱫᱚ? ᱵᱟᱠᱚ ᱫᱟᱞ? ᱫᱚᱢᱮ ᱠᱩᱲᱤ ᱢᱮᱱᱟᱭᱟ, ᱵᱟᱠᱚ ᱫᱟᱞ? ᱟᱫᱚ ᱟᱨᱚ ᱵᱟᱲᱟᱭᱟᱢ, ᱞᱟᱠᱟᱨ ᱥᱟᱹᱴᱤ ᱵᱟᱠᱱᱟ ᱵᱟᱠᱱᱤ ᱪᱮᱫ ᱠᱚᱪᱚᱝ ᱠᱚ ᱨᱚᱲ ᱠᱮᱜᱼᱟ᱾ ᱤᱝᱞᱤᱥ ᱠᱚᱛᱮ ᱪᱮᱫ ᱠᱚᱪᱚ ᱠᱚ ᱨᱚᱲ ᱠᱮᱜᱼᱟ ᱯᱟᱥᱮ? ᱴᱟᱱ ᱴᱩᱱ ᱯᱷᱟᱪᱟᱱ ᱯᱷᱩᱪᱩᱱ ᱪᱷᱟᱭ ᱪᱷᱩᱭ ᱪᱷᱟᱭ᱾ ᱟᱫᱚ? ᱤᱱᱟᱹ ᱠᱷᱟᱱ ᱤᱧ ᱢᱟ ᱵᱚᱛᱚᱨ ᱛᱮ ᱢᱮᱱᱮᱡᱟᱨ ᱯᱷᱳᱱᱤᱧ ᱞᱟᱜᱟᱣ ᱟᱫᱮᱭᱟ᱾ ᱨᱟᱹᱜᱤᱭᱮᱱᱟ? ᱟᱫᱚ? ᱵᱟᱵᱟ ᱨᱮ, ᱤᱱᱟᱹ ᱠᱷᱟᱱ? ᱤᱱᱟᱹ ᱠᱷᱟᱱ ᱚᱸᱰᱮ ᱠᱷᱚᱱ ᱠᱚ ᱥᱟᱦᱟᱭᱮᱱᱟ᱾ ᱵᱟᱠᱚ ᱥᱟᱦᱟᱜᱼᱟ᱾ ᱚᱱᱟ ᱠᱚ ᱠᱟᱛᱷᱟ ᱫᱚ ᱵᱩᱡᱷᱟᱹᱣ ᱞᱟᱹᱜᱤᱫ ᱤᱧᱟᱹᱜ ᱫᱚ ᱪᱮᱫ ᱦᱚᱸ ᱞᱟᱹᱠᱛᱤ ᱵᱟᱝ ᱠᱟᱱᱟ᱾ ᱦᱮᱸ? ᱟᱢ ᱫᱚ ᱩᱱᱠᱩ ᱜᱮ ᱞᱟᱹᱭ ᱟᱠᱚ ᱢᱮ, ᱩᱱᱠᱩ ᱜᱮ ᱚᱱᱟ ᱠᱟᱛᱷᱟ ᱠᱚ ᱵᱩᱡᱷᱟᱹᱣ ᱠᱟᱜᱼᱟ᱾ ᱟᱨ ᱵᱟᱝᱠᱷᱟᱱ ᱜᱤᱛᱤᱡ ᱞᱟᱹᱜᱤᱫ ᱛᱟᱦᱮᱱ ᱡᱟᱭᱜᱟ ᱠᱚ ᱮᱢᱟᱢᱟ᱾ ᱪᱟᱞᱟᱜ ᱢᱮ, ᱪᱟᱞᱟᱜ ᱢᱮ᱾ ᱟᱨ ᱡᱩᱫᱤ ᱚᱸᱰᱮ ᱦᱚᱸ ᱚᱱᱠᱟ ᱜᱮ ᱦᱩᱭᱩᱜᱼᱟ? ᱛᱚᱵᱮ? ᱮᱭ ᱥᱟᱞᱟ ᱵᱤᱫᱩᱣᱟᱹ ᱦᱚᱯᱚᱱ, ᱟᱢ ᱢᱟ ᱱᱩᱭ ᱜᱤᱫᱽᱨᱟᱹ ᱫᱚ ᱪᱤᱱᱛᱟᱹ ᱰᱷᱩᱠᱟᱹᱣ ᱠᱟᱜ ᱢᱮᱭᱟ᱾ ᱦᱮᱸ? ᱪᱮᱫᱟᱜ ᱵᱟᱝ ᱰᱷᱩᱠᱟᱹᱣᱟᱹᱧᱟ ᱵᱟᱵᱟ? ᱤᱧ ᱮᱜᱽᱨᱤᱢᱮᱱᱴ ᱟᱠᱟᱫᱮᱭᱟ᱾ ᱟᱫᱚ? ᱦᱮᱸ, ᱱᱚᱣᱟ ᱫᱚ ᱟᱞᱮ ᱡᱟᱛᱨᱟ ᱞᱟᱭᱤᱱ ᱨᱮᱱᱟᱜ ᱠᱟᱛᱷᱟ ᱠᱟᱱᱟ᱾ ᱦᱮᱸ᱾ ᱟᱨ ᱟᱞᱟᱝ ᱥᱟᱞᱟᱜ ᱪᱤᱱᱦᱟᱹᱯ ᱢᱮᱱᱟᱜ ᱛᱟᱭ ᱠᱷᱟᱹᱛᱤᱨ ᱟᱡᱟᱜ ᱫᱩᱠ ᱟᱞᱟᱝ ᱴᱷᱮᱱᱮ ᱥᱚᱫᱚᱨᱮᱜᱼᱟ᱾ ᱟᱫᱚ? ᱟᱫᱚ? ᱚᱱᱟ ᱠᱷᱟᱹᱛᱤᱨ ᱥᱟᱶᱛᱮᱢ ᱟᱹᱜᱩ ᱛᱚᱨᱟ ᱟᱠᱟᱫᱮᱭᱟ ᱵᱟᱝ? ᱟᱫᱚ ᱪᱮᱫ ᱤᱧ ᱪᱤᱠᱟᱹ ᱠᱮᱭᱟ ᱟᱫᱚ ᱢᱟᱥᱮ? ᱢᱮᱱᱠᱷᱟᱱ ᱵᱟᱯᱚ, ᱦᱮᱸ᱾ ᱤᱧᱟᱹᱜ ᱚᱲᱟᱜ ᱨᱮᱫᱚ ᱵᱟᱹᱧ ᱛᱟᱦᱮᱸ ᱦᱚᱪᱚ ᱟᱭᱟ᱾ ᱦᱮᱸ᱾ ᱦᱟᱱᱟ ᱫᱷᱟᱣ, ᱦᱮᱸ᱾ ᱦᱟᱱᱟ ᱫᱷᱟᱣ ᱢᱤᱫ ᱧᱤᱫᱟᱹ ᱡᱟᱹᱯᱤᱫ ᱵᱟᱹᱧ ᱡᱟᱹᱯᱤᱫ ᱫᱟᱲᱮᱭᱟᱜ ᱛᱟᱦᱮᱸᱫ᱾ ᱦᱮᱸ᱾ ᱱᱤᱭᱟᱹ ᱫᱷᱟᱣ ᱟᱨᱦᱚᱸ ᱢᱚᱬᱮ ᱧᱤᱫᱟᱹ? ᱦᱮᱸ᱾ ᱵᱟᱝ, ᱵᱟᱝ, ᱩᱱᱟᱹᱜ ᱧᱤᱫᱟᱹ ᱫᱚ ᱵᱟᱹᱧ ᱵᱮᱸᱜᱮᱫ ᱫᱟᱲᱮᱭᱟᱜᱼᱟ᱾ ᱦᱮᱸ᱾ ᱤᱧ ᱜᱮ ᱱᱟᱦᱟᱜ ᱤᱧ ᱡᱟᱞᱟ ᱪᱟᱵᱟᱧᱟ᱾ ᱚᱦᱚ, ᱟᱢ ᱫᱚ ᱪᱮᱫᱟᱜ ᱮᱢ ᱡᱟᱞᱟᱜᱼᱟ? ᱛᱚᱵᱮ? ᱪᱮᱫᱟᱜ ᱮᱢ ᱵᱮᱸᱜᱮᱫᱟ? ᱦᱮᱸ᱾ ᱦᱮᱸ? ᱵᱮᱸᱜᱮᱫ ᱫᱚ ᱚᱠᱚᱭ ᱞᱟᱹᱭ ᱠᱟᱜ ᱢᱮ ᱧᱤᱫᱟᱹ ᱫᱚ? ᱟᱫᱚ? ᱱᱤᱭᱟᱹ ᱡᱮᱠᱷᱟ ᱢᱚᱬᱮ ᱧᱤᱫᱟᱹ ᱫᱚ ᱤᱧ ᱜᱤᱧ ᱵᱮᱸᱜᱮᱫᱟ᱾ ᱦᱮᱸ᱾ ᱵᱟᱹᱧ ᱡᱟᱹᱯᱤᱫᱟ᱾ ᱵᱮᱸᱜᱮᱫ ᱠᱚᱭᱚᱜ ᱨᱮᱜᱤᱧ ᱛᱟᱦᱮᱱᱟ᱾ ᱦᱮᱸ᱾ ᱟᱹᱪᱩᱨ ᱠᱟᱛᱮ ᱢᱤᱫ ᱪᱟᱯᱚᱞ ᱮᱢᱟᱢ ᱢᱮᱱᱠᱷᱟᱱ ᱮᱱᱠᱷᱟᱱ ᱚᱱᱟ ᱞᱩᱜᱩ ᱞᱟᱯᱚ ᱦᱚᱨᱚᱜ ᱵᱟᱹᱜᱤ ᱦᱚᱴᱚ ᱠᱟᱛᱮ ᱥᱤᱫᱷᱟᱹᱢ ᱪᱟᱞᱟᱜᱼᱟ ᱛᱟᱢᱤᱞᱱᱟᱰᱩ ᱱᱟᱢ᱾ ᱦᱮᱸ? ᱛᱟᱢᱤᱞᱱᱟᱰᱩ? ᱦᱩᱸ, ᱦᱩᱸ᱾ ᱛᱟᱢᱤᱞᱱᱟᱰᱩ ᱪᱟᱞᱟᱣ ᱠᱟᱛᱮ ᱪᱮᱫ ᱦᱟᱱᱟ ᱟᱱᱱᱟᱰᱩ ᱯᱷᱟᱱᱱᱟᱰᱩ ᱠᱟᱠᱟᱞᱟᱰᱩ ᱯᱷᱟᱰᱟᱰᱩ ᱦᱟᱱᱟᱧ ᱨᱚᱲᱟ? ᱛᱟᱢᱤᱞᱱᱟᱰᱩ ᱠᱚᱫᱚ ᱵᱟᱝᱟ᱾ ᱟᱫᱚ? ᱰᱟᱭᱨᱮᱠᱴ ᱤᱧ ᱪᱟᱞᱟᱜᱼᱟ ᱛᱷᱟᱱᱟ ᱛᱮ᱾ ᱦᱮᱸ᱾ ᱦᱮᱸ᱾ ᱢᱤᱫᱴᱟᱝ ᱞᱮᱰᱤᱡ ᱟᱨᱴᱤᱥᱴ ᱮᱢ ᱚᱯᱚᱢᱟᱱ ᱠᱟᱱ ᱠᱷᱟᱹᱛᱤᱨ ᱟᱢ ᱫᱚ ᱩᱱᱠᱩ ᱥᱤᱨᱯᱟᱹ ᱥᱩᱠᱨᱤ ᱞᱮᱠᱟ ᱠᱚ ᱛᱚᱞ ᱠᱟᱲᱪᱟᱝ ᱠᱩᱲᱪᱩᱝ ᱢᱮᱛᱮ ᱛᱷᱟᱱᱟ ᱛᱮᱠᱚ ᱤᱫᱤ ᱢᱮᱭᱟ᱾ ᱪᱮᱫ ᱪᱤᱠᱟᱹᱭᱮᱱᱟ? ᱵᱟᱵᱟ, ᱵᱟᱵᱟ, ᱚᱸᱰᱮ ᱫᱚ ᱡᱟᱢᱲᱤ ᱫᱟᱫᱟ ᱫᱚ ᱮᱲᱮ ᱠᱟᱛᱷᱟᱭ ᱞᱟᱹᱭ ᱠᱮᱜᱼᱟ᱾ ᱤᱧᱟᱜ ᱫᱩᱠ ᱟᱹᱰᱤ ᱡᱳᱨ ᱠᱚᱥᱴᱚᱣᱟᱭ ᱠᱟᱱᱟ ᱛᱚ, ᱦᱮᱸ᱾ ᱚᱱᱟᱛᱮ ᱜᱷᱟᱱᱟ ᱠᱟᱛᱷᱟ ᱫᱚᱭ ᱞᱟᱹᱭ ᱠᱮᱜᱼᱟ᱾ ᱢᱮᱱᱠᱷᱟᱱ ᱦᱩᱰᱤᱧ ᱫᱟ, ᱟᱵᱮᱱ ᱫᱚ ᱪᱮᱫᱟᱜ ᱵᱟᱵᱮᱱ ᱨᱮᱵᱮᱱ ᱠᱟᱱᱟ ᱢᱟᱥᱮ? ᱦᱳᱭ᱾ ᱤᱧ ᱟᱯᱮ ᱚᱲᱟᱜ ᱨᱤᱧ ᱛᱟᱦᱮᱸ ᱞᱮᱱᱠᱷᱟᱱ, ᱦᱮᱸ᱾ ᱟᱯᱮᱭᱟᱜ ᱜᱮ ᱧᱩᱛᱩᱢ ᱦᱩᱭᱩᱜ ᱫᱚ᱾ ᱟᱫᱚ? ᱦᱮᱸ᱾ ᱧᱩᱛᱩᱢ ᱦᱩᱭᱩᱜᱼᱟ? ᱦᱮᱸ᱾ ᱪᱤᱠᱟᱹ ᱞᱮᱠᱟᱛᱮ ᱧᱩᱛᱩᱢ ᱦᱩᱭᱩᱜᱼᱟ? ᱢᱟ᱾ ᱦᱮᱸ, ᱪᱤᱠᱟᱹ ᱞᱮᱠᱟᱛᱮ ᱧᱩᱛᱩᱢ ᱦᱩᱭᱩᱜᱼᱟ ᱚᱱᱟ ᱦᱚᱸ ᱵᱟᱢ ᱵᱟᱲᱟᱭᱟ? ᱪᱮᱫ? ᱜᱩᱸᱰᱨᱤ ᱫᱚ ᱪᱮᱫ ᱡᱟᱴᱟ ᱥᱩᱢᱩᱝ ᱮᱫ ᱛᱮ? ᱟᱫᱚ? ᱱᱮᱛᱟᱨ ᱯᱟᱨᱟ ᱦᱟᱱᱟ ᱨᱮ ᱵᱚᱞᱚᱭᱮᱱᱟ᱾ ᱚᱠᱟᱨᱮ? ᱦᱮᱸ᱾ ᱦᱟᱱᱟ ᱠᱟᱪᱚ ᱵᱷᱤᱛᱤᱨ ᱨᱮ᱾ ᱦᱮᱸ᱾ ᱯᱷᱤᱞᱢ ᱨᱮ ᱵᱚᱞᱚ ᱦᱩᱭ ᱠᱟᱱᱟ᱾ ᱦᱮᱸ᱾ ᱫᱤᱱᱟᱹᱢ ᱦᱤᱞᱳᱜ ᱟᱹᱭᱩᱵ ᱵᱮᱲᱟ ᱥᱤ ᱴᱤᱵᱷᱤ ᱨᱮ ᱩᱰᱩᱠᱚᱜ ᱠᱟᱱ ᱫᱚ ᱵᱟᱢ ᱧᱮᱞᱮ ᱠᱟᱱᱟ? ᱦᱮᱸ᱾ ᱟᱢ ᱢᱟ ᱴᱟᱠᱟ ᱠᱷᱚᱨᱚᱪᱚᱜ ᱵᱚᱛᱚᱨ ᱛᱮ ᱴᱤᱵᱷᱤ ᱦᱚᱸ ᱵᱟᱢ ᱠᱤᱨᱤᱧᱟ᱾ ᱵᱟᱲᱟᱭᱟᱢ ᱪᱤᱠᱟᱹᱛᱮ? ᱭᱟ, ᱥᱤ ᱴᱤᱵᱷᱤ ᱨᱮ ᱩᱰᱩᱠ ᱮᱱᱟ, ᱟᱨ ᱵᱟᱝ ᱟᱬᱜᱚᱱ ᱴᱤᱵᱷᱤ ᱨᱮ ᱵᱚᱞᱚᱭᱮᱱ᱾ ᱟᱫᱚ? ᱤᱧᱟᱹᱜ ᱫᱚ ᱪᱮᱫ ᱦᱚᱸ ᱵᱟᱝ ᱪᱟᱞᱟᱜ ᱠᱟᱱᱟ, ᱭᱟ᱾ ᱤᱧᱤᱧ ᱢᱮᱱ ᱠᱮᱫ ᱫᱚ, ᱤᱧᱟᱹᱜ ᱟᱲᱟᱝ ᱫᱚ ᱵᱟᱭ ᱛᱟᱦᱮᱱᱟ, ᱵᱟᱥ, ᱠᱟᱛᱷᱟ ᱜᱮ ᱪᱷᱤᱰᱟᱹᱣ ᱮᱱᱟ᱾ ᱦᱩᱰᱤᱧ ᱫᱟ, ᱠᱟᱛᱷᱟ ᱟᱸᱡᱚᱢ ᱞᱮᱵᱤᱱ᱾ ᱚ, ᱦᱩᱰᱤᱧ ᱫᱟ, ᱠᱟᱛᱷᱟ ᱟᱸᱡᱚᱢ ᱞᱮᱵᱤᱱ ᱥᱮ᱾ ᱚ, ᱪᱮᱫ ᱠᱟᱛᱷᱟ, ᱪᱮᱫ ᱠᱟᱛᱷᱟ? ᱦᱩᱰᱤᱧ ᱫᱟ, ᱠᱟᱛᱷᱟ ᱟᱸᱡᱚᱢ ᱞᱮᱵᱤᱱ ᱥᱮ᱾ ᱢᱩᱥᱠᱤᱞ ᱠᱟᱛᱷᱟ᱾ ᱟᱹᱵᱤᱱ ᱫᱚ ᱪᱮᱫᱟᱜ ᱵᱟᱵᱤᱱ ᱨᱮᱵᱮᱱ ᱠᱟᱱᱟ ᱢᱟᱥᱮ? ᱦᱮᱸ᱾ ᱟᱹᱵᱤᱱ ᱤᱧᱟᱹᱜ ᱠᱟᱛᱷᱟ ᱨᱮᱵᱤᱱ ᱨᱮᱵᱮᱱ ᱞᱮᱱᱠᱷᱟᱱ ᱤᱧ ᱡᱟᱢᱲᱩ ᱫᱟᱫᱟ ᱠᱟᱛᱷᱟ ᱦᱮᱸ᱾ ᱪᱮᱫᱟᱜ ᱥᱮ ᱡᱟᱢᱲᱩ ᱫᱟᱫᱟ ᱯᱩᱨᱟᱹ ᱤᱧ ᱠᱟᱛᱷᱟᱧ ᱮᱢ ᱦᱩᱭ ᱠᱟᱫᱮᱭᱟ, ᱢᱤᱫᱴᱟᱝ ᱯᱷᱤᱞᱢ ᱨᱮ ᱢᱮᱥᱟ ᱠᱟᱛᱮ᱾ ᱟᱫᱚ? ᱟᱹᱵᱤᱱ ᱫᱚ ᱨᱮᱵᱮᱱ ᱜᱚᱫᱚᱜ ᱵᱤᱱ᱾ ᱦᱮᱸ ᱜᱩᱸᱰᱨᱤ, ᱵᱟᱝ ᱨᱮᱵᱮᱱ ᱠᱟᱛᱮ ᱟᱫᱚ ᱩᱯᱟᱹᱭ ᱜᱮ ᱵᱟᱹᱪᱩᱜ ᱟᱱᱟ᱾ ᱦᱮᱸ, ᱞᱟᱹᱠᱛᱤ ᱯᱟᱲᱟᱜᱼᱟ ᱢᱮᱱᱠᱷᱟᱱ ᱱᱚᱣᱟ ᱤᱫᱤ ᱠᱟᱛᱮ ᱤᱧ ᱦᱚᱸ ᱤᱧ ᱵᱟᱵᱟᱣᱟᱜ ᱡᱟᱸᱜᱟ ᱦᱚᱸᱧ ᱥᱟᱵ ᱫᱟᱲᱮᱭᱟᱜᱼᱟ᱾ ᱥᱟᱞᱟ ᱞᱟᱹᱠᱛᱤ ᱯᱟᱲᱟᱣ ᱞᱮᱠᱷᱟᱱ ᱟᱢ ᱛᱷᱤᱭᱟᱹ ᱞᱟᱹᱜᱤᱫ ᱦᱚᱸ ᱵᱟᱹᱧ ᱯᱟᱹᱪᱷᱞᱟᱹᱜᱼᱟ᱾ ᱚᱲᱟᱜ ᱯᱟᱧᱪᱟᱣ ᱛᱟᱦᱮᱸ ᱠᱟᱱ, ᱦᱟᱸᱰᱮ ᱪᱤᱞᱤ ᱠᱚ ᱦᱟᱹᱨ ᱥᱟᱢᱴᱟᱣ ᱟᱹᱜᱩ ᱠᱟᱜ ᱛᱮ ᱱᱚᱰᱮ ᱥᱟᱨᱮᱱ᱾ ᱡᱟᱢᱲᱩ ᱫᱟᱫᱟ ᱚᱠᱟᱨᱮᱢ ᱵᱟᱡᱟᱣᱮᱱ ᱛᱮ? ᱦᱟᱯᱮ, ᱥᱤᱨᱤᱭᱟᱥ ᱵᱮᱲᱟ ᱨᱮ ᱫᱟᱫᱟ ᱫᱟᱫᱟᱜ ᱠᱟᱱᱟᱭ ᱱᱟᱠᱤ᱾ ᱚᱱᱟ ᱛᱮᱭᱟ ᱵᱚᱞ ᱠᱷᱮᱞ ᱠᱚᱲᱟ ᱫᱚᱠᱚ ᱢᱩ ᱠᱚ ᱵᱮᱫᱚᱜ ᱟᱭᱟ᱾ ᱟᱭ, ᱟᱭ, ᱟᱭ᱾ ᱚᱠᱟᱨᱮᱢ ᱵᱟᱡᱟᱣᱮᱱᱟ? ᱟᱨ ᱚᱠᱟᱨᱮᱧ ᱵᱟᱡᱟᱣ ᱠᱟᱱᱟ ᱚᱱᱟ ᱦᱚᱸᱧ ᱞᱟᱹᱭᱟᱢ᱾ ᱦᱟᱸᱰᱮ ᱞᱟᱝ ᱪᱤᱞᱤ ᱠᱚᱪᱚ ᱦᱟᱹᱨ ᱟᱹᱜᱩ ᱠᱟᱜ ᱢᱤᱫ ᱵᱟᱹᱥᱤᱢ ᱵᱟᱥᱟ ᱠᱚᱣᱟ ᱱᱟᱛᱮ᱾ ᱪᱤᱞᱤ ᱚᱠᱟᱨᱮ ᱵᱟᱵᱟ ᱠᱟᱱᱟᱢ ᱭᱟ? ᱵᱟᱵᱟᱢ ᱨᱟᱠᱟᱵ ᱠᱟᱱᱟ᱾ ᱚᱸᱰᱮᱢ ᱛᱤᱧ ᱱᱟᱥᱮᱭᱟᱜ᱾ ᱪᱮᱫᱟᱜ ᱛᱚᱵᱮ ᱠᱚᱲᱟ ᱦᱚᱯᱚᱱ ᱫᱚᱢ ᱡᱟᱱᱟᱢ ᱞᱤᱫᱤᱧᱟ? ᱠᱩᱲᱤ ᱵᱟᱢ ᱡᱟᱱᱟᱢ ᱞᱤᱫᱤᱧᱟ? ᱜᱚᱴᱟ ᱛᱷᱤᱭᱟᱹ ᱟᱹᱪᱩᱨᱤᱧ ᱢᱮ, ᱛᱷᱤᱭᱟᱹᱧ ᱠᱟᱱᱟ᱾ ᱱᱚᱝᱠᱟ ᱛᱮᱫᱚ ᱟᱵᱚ ᱵᱚᱝᱥᱚ ᱨᱮᱱᱟᱜ ᱤᱛᱟᱹ ᱜᱮᱢ ᱠᱮᱴᱮᱡ ᱞᱟᱹᱜᱤᱫ ᱥᱮ ᱪᱮᱫ? ᱛᱷᱤᱭᱟᱹᱧ ᱠᱟᱱᱟ᱾ ᱤᱧ ᱛᱤᱱ ᱡᱚᱠᱷᱚᱡ ᱯᱷᱤᱞᱢ ᱨᱤᱧ ᱩᱰᱩᱠᱚᱜᱼᱟ, ᱩᱱ ᱡᱚᱠᱷᱚᱡ ᱟᱵᱚ ᱴᱚᱞᱟ ᱨᱮᱱ ᱦᱚᱲ ᱪᱮᱫ ᱠᱚ ᱞᱟᱹᱭᱟ ᱵᱟᱲᱟᱭᱟᱢ? ᱧᱮᱞᱮ ᱯᱮᱭᱟ, ᱧᱮᱞᱮ ᱯᱮ, ᱦᱟᱹᱱᱤ ᱦᱮᱢᱟᱯᱟᱹᱛᱤ ᱰᱟᱠᱛᱚᱨ ᱞᱚᱜᱮᱱ ᱦᱚᱯᱚᱱ ᱧᱮᱞᱮ ᱯᱮ, ᱟᱵᱚ ᱟᱹᱛᱩ ᱨᱮᱱᱟᱜ ᱧᱩᱛᱩᱢᱮ ᱫᱚᱦᱚ ᱠᱮᱜᱼᱟ᱾ ᱦᱮᱸ, ᱩᱱ ᱡᱚᱠᱷᱚᱡ ᱟᱢᱟᱜ ᱠᱚᱲᱟᱢ ᱵᱟᱨ ᱟᱴᱟᱞ ᱛᱮ ᱫᱟᱹᱨᱭᱟᱹ ᱜᱚᱫᱚᱜ ᱞᱮᱠᱟᱢ ᱵᱩᱡᱷᱟᱹᱣᱟ᱾ ᱦᱮᱸ, ᱦᱮᱸ᱾ ᱭᱟ, ᱱᱩᱭ ᱟᱵᱚᱨᱮᱱ ᱫᱚᱦᱚ ᱠᱟᱛᱮ ᱡᱚᱢ ᱧᱩ ᱨᱮ ᱡᱟᱦᱟᱸ ᱠᱷᱚᱨᱚᱪᱚᱜᱼᱟ, ᱚᱱᱟ ᱫᱚ ᱟᱹᱛᱩ ᱦᱚᱲ ᱠᱚ ᱮᱢᱚᱜᱼᱟ ᱥᱮ ᱟᱢᱮᱢ ᱮᱢᱚᱜᱼᱟ? ᱵᱟᱝᱟ, ᱵᱟᱝᱟ, ᱦᱩᱰᱤᱧ ᱫᱟ᱾ ᱡᱚᱢ ᱧᱩ ᱨᱮ ᱡᱟᱦᱟᱸ ᱠᱷᱚᱨᱚᱪᱚᱜᱼᱟ, ᱚᱱᱟ ᱠᱚ ᱟᱫᱷᱟ ᱴᱟᱠᱟ ᱫᱚ ᱤᱧ ᱦᱚᱧ ᱮᱢᱚᱜ ᱜᱮᱫᱚ᱾ ᱟᱫᱷᱟ? ᱚᱱᱟ ᱟᱫᱷᱟ ᱵᱟᱫᱷᱟ ᱠᱚᱫᱚ ᱵᱟᱹᱧ ᱦᱟᱛᱟᱣᱟ᱾ ᱟᱫᱚ? ᱤᱧ ᱫᱚ ᱯᱩᱨᱟᱹᱯᱩᱨᱤ ᱴᱟᱠᱟ ᱛᱤᱧ ᱞᱟᱹᱠᱛᱤ᱾ ᱦᱮᱸ? ᱫᱮ ᱮᱢᱟᱹᱧ ᱢᱮ, ᱫᱮ᱾ ᱡᱟᱦᱟᱸᱧ ᱯᱚᱨᱚᱠᱮᱜᱼᱟ, ᱩᱱᱤ ᱫᱚ ᱴᱟᱠᱟ ᱛᱮᱜᱮ ᱛᱮᱱ ᱜᱩᱡᱩᱜᱼᱟᱭ᱾ ᱛᱟᱦᱞᱮ ᱴᱟᱠᱟ ᱜᱮ, ᱴᱟᱠᱟ ᱜᱮ, ᱴᱟᱠᱟ ᱜᱮ᱾ ᱛᱤᱥ ᱪᱚ ᱴᱟᱠᱟ ᱛᱮᱢ ᱛᱮᱱ ᱜᱩᱡᱩᱜᱼᱟ ᱦᱟᱸᱜ, ᱚᱱᱟ ᱩᱵ ᱦᱚᱸ ᱵᱟᱝ ᱦᱤᱞᱟᱹᱜ ᱛᱟᱢᱟ, ᱵᱟᱲᱟᱭᱟᱢ? ᱛᱤᱱᱟᱹᱜ ᱴᱟᱠᱟᱢ ᱦᱟᱛᱟᱣᱟ? ᱛᱤᱱᱟᱹᱜ ᱴᱟᱠᱟᱢ ᱦᱟᱛᱟᱣᱟ? ᱞᱟᱹᱭ ᱢᱮ, ᱛᱤᱱᱟᱹᱜ ᱴᱟᱠᱟᱢ ᱦᱟᱛᱟᱣᱟ? ᱛᱤᱱᱟᱹᱜ ᱴᱟᱠᱟ? ᱟᱪᱪᱷᱟ, ᱛᱤᱱᱟᱹᱜ ᱮᱢᱟ, ᱛᱤᱱᱟᱹᱜ ᱮᱢᱟ? ᱦᱮᱸ᱾ ᱡᱚᱢ ᱧᱩ ᱛᱟᱦᱮᱱ ᱵᱟᱠᱷᱨᱟ ᱛᱮ ᱢᱤᱫ ᱫᱤᱱ ᱨᱮ 200 ᱠᱟᱛᱮ, 5 ᱫᱤᱱ ᱨᱮ 1000 ᱴᱟᱠᱟ ᱫᱮ᱾ ᱮᱢᱟᱹᱧ ᱢᱮ ᱫᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱮᱢᱚᱜ ᱦᱩᱭᱩᱜᱼᱟ, ᱮᱢᱚᱜ ᱦᱩᱭᱩᱜᱼᱟ᱾ ᱫᱮ᱾ ᱤᱠᱷᱟᱹᱱ ᱩᱱᱤ ᱫᱚ ᱵᱟᱭ ᱮᱢᱚᱜᱼᱟ᱾ ᱟᱫᱚ? ᱮᱢᱚᱜ ᱟᱹᱧ ᱤᱧ᱾ ᱵᱟᱥ, ᱦᱩᱭᱱᱟ? ᱮ, ᱟᱢ ᱫᱚ ᱪᱮᱫᱟᱜ ᱮᱢ ᱮᱢᱚᱜᱼᱟ ᱭᱟ? ᱤᱧ ᱡᱟᱦᱟᱸ ᱛᱮᱜᱮ ᱡᱟᱦᱟᱸ ᱜᱮ ᱮᱢᱟᱹᱧ, ᱚᱱᱟ ᱠᱟᱛᱷᱟ ᱵᱩᱡᱷᱟᱹᱣ ᱞᱟᱹᱜᱤᱫ ᱟᱢ ᱪᱮᱫ ᱞᱟᱹᱠᱛᱤ? ᱟᱫᱚ? ᱦᱮᱸ, ᱟᱢ ᱴᱟᱠᱟ ᱛᱟᱢ ᱞᱟᱹᱠᱛᱤ, ᱴᱟᱠᱟ ᱮᱢᱟᱹᱧ, ᱠᱩᱢᱵᱽᱲᱩ ᱠᱟᱛᱮ ᱧᱟᱢ ᱠᱚ, ᱴᱟᱠᱟ ᱠᱟᱛᱮ ᱧᱟᱢ ᱠᱚ᱾ ᱟᱢ ᱴᱟᱠᱟ ᱛᱟᱢ ᱞᱟᱹᱠᱛᱤ, ᱴᱟᱠᱟ ᱮᱢᱟᱹᱧ᱾ ᱮᱢᱟᱢᱟ᱾ ᱡᱷᱚᱛᱚᱣᱟᱜ ᱤᱧ ᱵᱟᱲᱟᱭ ᱠᱟᱜ ᱵᱟᱯᱚ᱾ ᱦᱮᱸ? ᱪᱮᱫ ᱮᱢ ᱢᱮᱱᱟ, ᱪᱮᱫ ᱤᱧ ᱵᱩᱡᱷᱟᱹᱣ ᱠᱟᱜᱼᱟ? ᱦᱮᱸ? ᱡᱷᱚᱛᱚᱧ ᱵᱩᱡᱷᱟᱹᱣ ᱠᱟᱜᱼᱟ᱾ ᱡᱷᱚᱛᱚᱣᱟᱜ ᱮᱢ ᱵᱟᱲᱟᱭᱟ? ᱦᱮᱸ᱾ ᱡᱩᱫᱤ ᱡᱷᱚᱛᱚᱣᱟᱜ ᱮᱢ ᱵᱟᱲᱟᱭᱟ, ᱪᱮᱫᱟᱜ ᱛᱚᱵᱮᱢ ᱠᱩᱠᱞᱤ ᱠᱟᱱᱟ? ᱟᱫᱚ? ᱯᱞᱟᱥ ᱢᱟᱭᱱᱟᱥ ᱠᱟᱱᱮᱠᱥᱚᱱ ᱞᱮᱱᱠᱷᱟᱱ ᱴᱟᱠᱟ ᱵᱟᱝ ᱮᱢ ᱦᱩᱭᱩᱜᱼᱟ᱾ ᱦᱮᱸ᱾ ᱱᱚᱣᱟ ᱠᱟᱛᱷᱟ ᱪᱮᱫ ᱵᱟᱢ ᱵᱟᱲᱟᱭᱟ? ᱦᱟᱯᱮ ᱵᱩᱡᱷᱟᱹᱣ᱾ ᱟᱢᱟᱜ ᱱᱚᱣᱟ ᱦᱤᱥᱟᱹᱵ ᱟᱸᱡᱚᱢ ᱠᱟᱛᱮ ᱤᱧᱟᱹᱜ ᱵᱚᱦᱚᱜ ᱦᱚᱸ ᱵᱟᱭ ᱠᱟᱹᱢᱤᱭᱟ᱾ ᱮ ᱵᱟ, ᱵᱚᱦᱚᱜ ᱫᱚ ᱵᱟᱭ ᱠᱟᱹᱢᱤᱭᱟ, ᱛᱤ ᱠᱟᱹᱢᱤᱭᱟ᱾ ᱤᱧᱟᱹᱜ ᱵᱚᱦᱚᱜ ᱵᱟᱝ ᱠᱟᱹᱢᱤ ᱠᱟᱱ ᱛᱤᱧᱟᱹ᱾ ᱠᱟᱹᱢᱤ ᱛᱟᱢᱟᱭ, ᱠᱟᱹᱢᱤ ᱛᱟᱢᱟᱭ, ᱱᱤᱦᱟᱹᱛᱤ ᱠᱟᱹᱢᱤ ᱛᱟᱢᱟᱭ᱾ ᱵᱟᱵᱟ, ᱤᱧᱟᱹᱜ ᱢᱩᱪᱟᱹᱫ ᱠᱟᱛᱷᱟ ᱟᱸᱡᱚᱢ ᱫᱚᱦᱚ ᱠᱟᱜ ᱢᱮ᱾ ᱜᱩᱸᱰᱨᱤ কে যদি থানায় রইতে দিয়েছি, ডাইরেক্ট বলছে আমি মরে যাব। ᱵᱟᱵᱟ! ᱵᱟᱝᱟ, ᱚᱱᱠᱟᱱ ᱠᱟᱛᱷᱟ ᱫᱚ ᱟᱞᱚᱢ ᱞᱟᱹᱭᱟ᱾ ᱪᱮᱫᱟᱜ? ᱤᱧ ᱫᱚ ᱟᱯᱮ ᱚᱲᱟᱜ ᱨᱮ ᱛᱟᱦᱮᱱ ᱞᱟᱹᱜᱤᱫ ᱛᱮ ᱨᱮᱵᱮᱱ ᱢᱤᱱᱟᱹᱧᱟ᱾ ᱥᱟᱹᱨᱤ? ᱦᱮᱸ? ᱮᱭ, ᱨᱮᱵᱮᱱ ᱥᱮ ᱵᱟᱹᱧ ᱨᱮᱵᱮᱱᱟ, ᱚᱱᱟ ᱫᱚ ᱤᱧᱟᱹᱜ ᱠᱟᱛᱷᱟ᱾ ᱟᱢ ᱫᱚ ᱪᱤᱠᱟᱹᱛᱮ ᱵᱟᱢ ᱨᱮᱵᱮᱱ ᱜᱚᱫᱚᱜ ᱠᱟᱱᱟ? ᱢᱟᱱᱮ ᱟᱢ ᱫᱚ ᱚᱠᱚᱭ ᱠᱟᱱ ᱛᱮᱢ ᱨᱮᱵᱮᱱ ᱜᱚᱫᱚᱜ ᱠᱟᱱᱟ ᱱᱚᱣᱟ ᱠᱟᱛᱷᱟ? ᱛᱚᱵᱮ ᱠᱷᱟᱱ ᱪᱮᱫ? ᱟᱹᱵᱤᱱ ᱫᱚ ᱢᱤᱫᱴᱟᱝ ᱦᱩᱰᱤᱧ ᱦᱩᱰᱤᱧ ᱠᱟᱛᱷᱟ ᱞᱟᱹᱭ ᱠᱟᱛᱮ ᱦᱚᱯᱚᱱ ᱢᱮ ᱫᱚᱵᱤᱱ ᱟᱫ ᱥᱟᱹᱨᱤ ᱞᱟᱹᱜᱤᱫ ᱥᱮ ᱪᱮᱫ? ᱜᱚᱡ ᱦᱚᱪᱚ ᱢᱮ, ᱜᱚᱡ ᱦᱚᱪᱚ ᱢᱮ᱾ ᱵᱟᱝ, ᱵᱟᱝ᱾ ᱤᱧ ᱪᱷᱟᱲᱟ ᱜᱤᱧ ᱜᱩᱡᱩᱜ ᱢᱟ᱾ ᱤᱧ ᱜᱚᱡ ᱞᱮᱱᱠᱷᱟᱱ ᱡᱚᱛᱚᱣᱟᱜ ᱪᱟᱵᱟᱜ᱾ ᱪᱟᱵᱟᱜ᱾ ᱤᱧ ᱜᱤᱧ ᱜᱩᱡᱩᱜᱼᱟ᱾ ᱤᱧ ᱫᱚ ᱵᱮᱠᱟᱨ ᱠᱚ ᱡᱟᱱᱟᱢ ᱟᱠᱟᱫᱤᱧᱟ᱾ ᱤᱧ ᱪᱷᱟᱲᱟ ᱫᱚ ᱢᱤᱫᱴᱟᱝ ᱪᱤᱞᱤ ᱠᱟᱹᱱᱟᱹᱧ, ᱪᱤᱞᱤ ᱠᱟᱹᱱᱟᱹᱧ? ᱤᱧ ᱫᱚ ᱜᱩᱨᱤᱡ᱾ ᱢᱟᱹᱱᱢᱤ ᱜᱤᱧ ᱵᱟᱝ ᱠᱟᱱᱟ᱾ ᱵᱮᱠᱟᱨ ᱠᱚ ᱢᱤᱱᱟᱹᱧᱟ ᱱᱚᱣᱟ ᱫᱩᱱᱤᱭᱟᱹ ᱨᱮ᱾ ᱤᱧᱤᱧ ᱜᱩᱡᱩᱜᱼᱟ᱾ ᱤᱧ ᱜᱚᱡ ᱞᱮᱱᱠᱷᱟᱱ ᱡᱚᱛᱚᱣᱟᱜ ᱪᱟᱵᱟᱜᱼᱟ᱾ ᱪᱟᱞᱟᱜ ᱢᱮ᱾ ᱮ ᱜᱩᱸᱰᱨᱤ, ᱪᱚᱞᱚ᱾ ᱤᱧ ᱫᱤᱫᱤ ᱢᱟ ᱚᱲᱟᱜ ᱨᱮ ᱵᱟᱹᱪᱩᱜ ᱮᱭᱟ᱾ ᱪᱷᱟᱫᱽ ᱪᱮᱛᱟᱱ ᱞᱟᱝ ᱫᱮᱡᱚᱜᱼᱟ᱾ ᱚᱸᱰᱮ ᱠᱟᱴᱟ ᱨᱮ ᱯᱟᱹᱥᱤ ᱛᱮ ᱟᱠᱟ ᱜᱚᱫ ᱠᱟᱹᱧ ᱢᱮ᱾ ᱜᱩᱡᱩᱜ ᱟᱹᱧ᱾ ᱢᱮᱱᱠᱷᱟᱱ ᱡᱟᱢᱲᱩ ᱫᱟᱫᱟ, ᱠᱟᱴᱟ ᱨᱮ ᱯᱟᱹᱥᱤ ᱠᱟᱛᱮ ᱢᱟ ᱵᱟᱝ ᱜᱩᱡᱩᱜ ᱫᱚ᱾ ᱮᱭᱟ, ᱥᱟᱹᱨᱤ ᱜᱮ ᱦᱟᱨᱠᱮᱛᱚᱜ ᱟᱹᱧ ᱵᱩᱡᱷᱟᱹᱣ᱾ ᱦᱚᱴᱚᱜ ᱨᱮ ᱯᱟᱹᱥᱤᱧ ᱢᱮ᱾ ᱯᱟᱹᱥᱤᱧ ᱢᱮ᱾ ᱜᱩᱡᱩᱜ ᱟᱹᱧ᱾ ᱜᱩᱡᱩᱜ ᱢᱮ᱾ ᱜᱩᱡᱩᱜ ᱛᱤᱧ ᱱᱩᱱ ᱢᱟᱨᱟᱝ ᱰᱟᱝ ᱰᱟᱝ ᱤᱧ ᱯᱷᱩᱞᱟᱹᱣᱟ᱾ ᱰᱷᱟᱝ ᱰᱷᱟᱝ ᱤᱧ ᱥᱚᱣᱟ᱾ ᱜᱚᱴᱟ ᱫᱩᱱᱤᱭᱟᱹ ᱦᱚᱲ ᱠᱚ ᱦᱤᱡᱩᱜᱼᱟ᱾ ᱪᱮᱫ ᱪᱤᱠᱟᱹᱭᱮᱱᱟ? ᱯᱩᱞᱤᱥ ᱠᱚ ᱦᱤᱡᱩᱜᱼᱟ᱾ ᱩᱱ ᱡᱚᱠᱷᱚᱱ ᱱᱩᱭ ᱠᱚ ᱛᱚᱞ ᱤᱫᱤᱭᱮᱭᱟ᱾ ᱛᱚᱞ ᱤᱫᱤᱭᱮᱭᱟ᱾ 18 ᱵᱚᱪᱷᱚᱨᱮᱢ ᱛᱟᱦᱮᱱᱟ ᱡᱮᱞ ᱨᱮ᱾ ᱪᱟᱞᱟᱜ ᱢᱮ᱾ ᱢᱩᱪᱟᱹᱫ ᱨᱮᱠᱚ ᱯᱟᱹᱥᱤ ᱢᱮᱭᱟ᱾ ᱜᱩᱡᱩᱜ ᱟᱢ᱾ ᱪᱚᱞᱚ, ᱪᱚᱞᱚ, ᱪᱚᱞᱚ᱾ ᱤᱧᱟᱹᱜ ᱛᱮ ᱪᱮᱫ ᱦᱚᱸ ᱵᱟᱠᱚ ᱪᱤᱠᱟᱹ ᱫᱟᱲᱮᱭᱟᱜ ᱛᱤᱧᱟ᱾ ᱪᱟᱞᱟᱜ᱾ ᱜᱩᱡᱩᱜ ᱢᱮ ᱥᱮ᱾ ᱤᱧ ᱫᱷᱚᱢᱚᱠ ᱮᱢᱟ ᱠᱚ ᱠᱟᱱᱟ᱾ ᱦᱮᱸ᱾ ᱭᱟ, ᱥᱟᱹᱨᱤ ᱥᱟᱹᱨᱤ ᱠᱚ ᱩᱛᱟᱹᱨᱚᱜᱼᱟ ᱪᱤᱠᱟᱹᱛᱮ? ᱥᱟᱞᱟ ᱢᱤᱫᱴᱟᱝ ᱥᱩᱢᱩᱝ ᱦᱚᱯᱚᱱ ᱛᱤᱧ᱾ ᱥᱟᱞᱟ ᱜᱚᱡ ᱞᱮᱠᱷᱟᱱ ᱡᱚᱛᱚ ᱪᱟᱵᱟ ᱩᱛᱟᱹᱨᱚᱜ ᱛᱤᱧᱟ ᱱᱟᱛᱮ, ᱦᱮᱸ᱾ ᱥᱟᱞᱟ ᱤᱧ ᱜᱚᱡ ᱞᱟᱹᱜᱤᱫ ᱦᱚᱲ ᱜᱮ ᱵᱟᱠᱚ ᱛᱟᱦᱮᱱᱟ᱾ ᱵᱟᱝ, ᱵᱟᱝ᱾ ᱥᱮ ᱱᱮᱛᱟᱨ ᱜᱟᱯᱟ ᱩᱱᱠᱩ ᱠᱚᱲᱟ ᱜᱤᱫᱽᱨᱟᱹ ᱯᱟᱹᱛᱭᱟᱹᱣ ᱪᱮᱛᱟᱱ ᱯᱟᱹᱛᱭᱟᱹᱣ ᱱᱟᱥᱮ ᱦᱚᱸ ᱵᱟᱹᱱᱩᱜ ᱟᱱ ᱛᱤᱧᱟ ᱜᱟᱛᱮ᱾ ᱱᱩᱠᱩ ᱥᱟᱞᱟ ᱚᱱᱟ ᱫᱮᱥᱤ ᱯᱟᱹᱣᱨᱟᱹ ᱧᱩ ᱠᱟᱛᱮ ᱵᱚᱦᱚᱜ ᱜᱮ ᱵᱟᱭ ᱠᱟᱹᱢᱤ ᱠᱟᱱ ᱛᱟᱠᱚᱣᱟ᱾ ᱜᱚᱡ ᱮᱢᱟᱱᱚᱜᱼᱟ᱾ ᱮ ᱵᱮᱴᱟ, ᱮ ᱟᱞᱮ